জবাব চাই, জবাব চাই। জবাব চাই, জবাব চাই। দিতে হবে, দিতে হবে। দিতে হবে, দিতে হবে। জবাব চাই, জবাব চাই। জবাব চাই, জবাব চাই। দিতে হবে, দিতে হবে। ᱡᱚᱦᱟᱨ ᱜᱮ, ᱤᱧ ᱫᱮᱵᱽᱫᱟᱥ ᱥᱚᱨᱮᱱ, ᱫᱟ ᱦᱩᱞ ᱱᱤᱭᱩᱡᱽ ᱠᱷᱚᱱᱟᱜ᱾ ᱵᱟᱵᱩᱱᱟᱛᱷ ᱴᱩᱰᱩ ᱜᱚᱢᱠᱮ ᱛᱚ? ᱦᱮᱸ, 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 ᱤᱧ ᱵᱟᱵᱩᱱᱟᱛᱷ ᱴᱩᱰᱩ᱾ ᱦᱮᱸ, ᱡᱚᱦᱟᱨ ᱜᱮ ᱜᱚᱢᱠᱮ᱾ ᱵᱟᱸᱠᱩᱲᱟ ᱡᱮᱞᱟ, ᱵᱟᱸᱠᱩᱲᱟ ᱥᱚᱫᱚᱨ ᱛᱚᱞᱞᱟᱴ ᱯᱟᱨᱜᱟᱱᱟ᱾ ᱦᱳᱭ, ᱵᱟᱸᱠᱩᱲᱟ ᱥᱚᱫᱚᱨ ᱛᱚᱞᱞᱟᱴ ᱯᱟᱨᱜᱟᱱᱟ ᱵᱟᱵᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱜᱚᱢᱠᱮ, ᱱᱚᱣᱟ ᱢᱤᱫᱴᱮᱱ ᱠᱷᱚᱵᱚᱨ ᱧᱮᱞᱚᱜ ᱠᱟᱱᱟ ᱡᱮ ᱵᱚᱲᱡᱚᱲᱟ ᱛᱷᱟᱱᱟ ᱨᱮ ᱟᱯᱮ ᱯᱮ ᱰᱮᱯᱩᱴᱮᱥᱚᱱ ᱠᱮᱫᱟ᱾ ᱟᱨ ᱦᱳᱭ᱾ ᱪᱮᱫ, ᱢᱚᱬᱮ ᱦᱚᱲ ᱠᱚ ᱵᱤᱱᱟᱹ ᱠᱟᱨᱚᱱ ᱛᱮ ᱵᱟᱝ ᱠᱚ ᱫᱳᱥ ᱠᱟᱫᱟ ᱟᱨ ᱩᱱᱠᱩ ᱫᱳᱥᱤ ᱥᱟᱡᱟᱣ ᱠᱟᱛᱮᱫ ᱠᱚ ᱠᱮᱥ ᱟᱠᱟᱫ ᱠᱚᱣᱟ᱾ ᱱᱚᱣᱟ ᱤᱫᱤ ᱠᱟᱛᱮᱫ ᱠᱟᱹᱴᱤᱡ ᱵᱩᱴᱟᱹ ᱥᱟᱺᱦᱤᱡ ᱞᱟᱹᱭ ᱛᱟᱵᱚᱱ ᱢᱮᱥᱮ, ᱪᱮᱫ ᱪᱤᱠᱟᱣ ᱠᱟᱱᱟ? ᱦᱮᱸ ᱜᱚᱢᱠᱮ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ, ᱡᱟᱦᱟᱸ ᱠᱷᱚᱵᱚᱨ ᱠᱚ ᱟᱵᱚ ᱵᱚᱱ ᱟᱸᱡᱚᱢ ᱠᱮᱫᱟ᱾ ᱵᱤᱥᱮᱥ ᱠᱚᱨᱮ ᱡᱟᱦᱟᱸ ᱧᱟᱢ ᱮᱱᱟ, ᱟᱵᱚ, ᱱᱚᱣᱟ ᱫᱚ ᱯᱟᱲᱟᱜ ᱠᱟᱱᱟ ᱵᱟᱸᱠᱩᱲᱟ ᱡᱮᱞᱟ, ᱵᱚᱲᱡᱳᱲᱟ ᱛᱷᱟᱱᱟ ᱨᱮᱭᱟᱜ, ᱱᱚᱣᱟ ᱫᱚ ᱵᱷᱟᱱᱰᱟᱨᱤ ᱵᱟᱜᱟᱱ ᱟᱛᱳ, ᱡᱟᱦᱟᱸ ᱫᱚ ᱵᱤᱞᱤᱥᱚᱞᱟ ᱚᱧᱪᱚᱞ ᱨᱮ ᱢᱮᱱᱟᱜᱼᱟ᱾ ᱚᱸᱰᱮ ᱧᱮᱞᱚᱜᱚᱜ ᱠᱟᱱᱟ ᱡᱮ 2/3/2024, ᱢᱟᱱᱮ ᱢᱟᱨᱪ ᱨᱮᱭᱟᱜ 2 ᱛᱟᱹᱨᱤᱠᱷ ᱨᱮ ᱢᱤᱫᱴᱟᱝ ᱩᱱᱠᱩ ᱠᱮᱥ ᱠᱚ ᱡᱚᱢ ᱠᱮᱫᱟ᱾ ᱠᱮᱥ ᱫᱚ ᱢᱟᱱᱮ ᱪᱮᱫ ᱞᱮᱠᱟ, ᱢᱟᱱᱮ ᱱᱩᱠᱩ ᱫᱚ ᱪᱮᱫ ᱦᱚᱸ ᱵᱟᱠᱚ ᱵᱩᱡᱽ ᱫᱟᱲᱮᱭᱟᱜ ᱠᱟᱱᱟ᱾ ᱛᱚ ᱦᱟᱲᱟᱜ ᱦᱚᱲᱚᱜ, ᱦᱟᱲᱟᱜ ᱦᱚᱲᱚᱜ, ᱚᱠᱟᱨᱮ ᱥᱤᱵᱤᱠ ᱯᱩᱞᱤᱥ ᱠᱚ ᱯᱷᱳᱱ ᱟᱠᱚᱣᱟ, ᱚᱠᱟᱨᱮ ᱛᱷᱟᱱᱟ ᱢᱟᱫᱽᱫᱷᱚᱢ ᱛᱮ ᱠᱷᱚᱵᱚᱨ ᱠᱚ ᱧᱟᱢᱟ᱾ ᱛᱚ ᱢᱩᱪᱟᱹᱫ ᱨᱮ ᱪᱮᱫ ᱪᱤᱠᱟᱹᱭᱮᱱᱟ ᱡᱮ ᱡᱟᱦᱟᱸ ᱫᱚ 12/7 ᱨᱮ, 12/7/2024 ᱨᱮ ᱛᱷᱟᱱᱟ ᱨᱮᱠᱚ ᱦᱚᱦᱚᱣᱟᱫ ᱠᱚᱣᱟ ᱟᱨ ᱠᱚ ᱢᱮᱛᱟ ᱠᱚ ᱠᱟᱱᱟ ᱡᱮ ᱟᱯᱮ ᱫᱚ ᱱᱚᱜᱼᱚ ᱱᱚᱝᱠᱟ ᱯᱨᱟᱱᱤ ᱦᱚᱛᱛᱟ, ᱢᱟᱱᱮ ᱟᱯᱮ ᱯᱮᱭᱟ ᱰᱟᱝᱨᱟ ᱯᱮ ᱫᱟᱞ ᱜᱚᱡ ᱟᱠᱟᱫ ᱠᱚᱣᱟ, ᱛᱟᱦᱞᱮ ᱟᱯᱮ ᱧᱩᱛᱩᱢ ᱛᱮ ᱠᱮᱥ ᱟᱠᱟᱱᱟ, ᱟᱯᱮ ᱫᱚ ᱠᱳᱨᱴ ᱨᱮ ᱪᱟᱞᱟᱣ ᱠᱟᱛᱮ ᱡᱟᱢᱤᱱᱚᱜ ᱦᱩᱭᱩᱜ ᱛᱟᱯᱮᱭᱟ᱾ ᱟᱫᱚ ᱱᱩᱠᱩ ᱢᱟᱠᱚ ᱦᱟᱦᱟᱲᱟᱜ ᱮᱱᱟ ᱠᱚ, ᱵᱷᱟᱲᱚᱢ ᱵᱟᱠᱚ ᱵᱩᱡᱽ ᱫᱟ᱾ ᱛᱟᱭ ᱛᱚ, ᱟᱵᱚ ᱢᱟ ᱱᱚᱝᱠᱟᱱᱟᱜ ᱠᱳᱱᱳ ᱜᱷᱚᱴᱚᱱᱟ ᱵᱟᱵᱚᱱ ᱵᱟᱲᱟᱭᱟ, ᱚᱠᱟᱨᱮ ᱪᱮᱫ ᱪᱤᱠᱟᱹᱱᱟ, ᱪᱮᱫ ᱪᱤᱠᱟᱹᱣ ᱠᱟᱱᱟ, ᱵᱟᱝ ᱪᱤᱠᱟᱹᱣ ᱠᱟᱱᱟ, ᱮᱠᱟᱞ ᱜᱮ ᱪᱮᱫ ᱦᱚᱸ ᱵᱟᱵᱚᱱ ᱵᱟᱲᱟᱭᱟ᱾ ᱟᱫᱚ ᱮᱱᱛᱮ ᱨᱮᱦᱚᱸ ᱚᱱᱠᱟ 12 ᱛᱟᱹᱨᱤᱠᱷ ᱨᱮ ᱚᱱᱟ ᱛᱷᱟᱱᱟ ᱠᱷᱚᱱ ᱠᱚ ᱥᱟᱵᱫᱷᱟᱱ ᱠᱮᱫ ᱠᱚᱣᱟ ᱡᱮ 15 ᱛᱟᱹᱨᱤᱠᱷ ᱨᱮ ᱟᱯᱮ ᱡᱟᱢᱤᱱ ᱦᱟᱛᱟᱣ ᱛᱮᱜᱮ ᱦᱩᱭᱩᱜ ᱛᱟᱯᱮᱭᱟ, ᱵᱟᱠᱷᱟᱱ ᱟᱯᱮ ᱫᱚᱠᱚ ᱮᱨᱮᱥᱴ ᱯᱮᱭᱟ᱾ ᱡᱚᱛᱷᱟᱨᱤᱛᱤ 15 ᱛᱟᱹᱨᱤᱠᱷ ᱨᱮ ᱩᱱᱠᱩ ᱫᱚᱠᱚ ᱪᱟᱞᱟᱣᱮᱱᱟ ᱵᱟᱹᱯᱩᱲᱤᱡ ᱱᱤᱨᱤᱦᱚ ᱟᱵᱚ ᱥᱟᱱᱛᱟᱲ ᱠᱚ, ᱵᱟᱸᱠᱩᱲᱟ ᱠᱳᱨᱴ ᱨᱮ ᱪᱟᱞᱟᱣ ᱠᱟᱛᱮ ᱩᱠᱤᱞ ᱥᱟᱵ ᱠᱟᱛᱮ ᱡᱟᱢᱤᱱ ᱠᱚ ᱦᱟᱛᱟᱣ ᱠᱮᱫᱟ ᱠᱚ᱾ ᱟᱨ ᱚᱱᱟ ᱥᱟᱶ ᱥᱟᱶᱛᱮ ᱟᱵᱟᱨ 22 ᱡᱩᱞᱟᱭ ᱟᱵᱟᱨ ᱱᱩᱠᱩ ᱫᱚ ᱠᱳᱨᱴ ᱨᱮ ᱦᱟᱹᱡᱨᱤ ᱮᱢ ᱦᱩᱭᱩᱜ ᱛᱟᱠᱚᱣᱟ᱾ ᱛᱚ ᱱᱚᱜᱼᱚᱭ ᱡᱮ ᱱᱚᱜᱼᱚᱭ ᱵᱷᱟᱱᱰᱟᱨᱤ ᱵᱟᱜᱟᱱ ᱟᱛᱳ, ᱡᱟᱦᱟᱸ ᱫᱚ ᱫᱤᱠᱩ ᱵᱮᱞᱮᱥᱚᱞᱟ ᱠᱚ ᱢᱮᱛᱟᱜ ᱠᱟᱱᱟ, ᱚᱸᱰᱮᱱᱤᱡ ᱢᱟᱹᱡᱷᱤ ᱵᱟᱵᱟ ᱢᱚᱝᱜᱚᱞ ᱨᱟᱢ ᱢᱩᱨᱢᱩ, ᱟᱫᱚ ᱱᱩᱭ ᱫᱚ ᱟᱹᱰᱤ ᱛᱚᱠᱷᱚᱲ ᱜᱮᱛᱟᱭ ᱵᱚᱱᱟ, ᱤᱧ ᱫᱩᱧ ᱢᱮᱱᱟ ᱛᱚᱠᱷᱚᱲ ᱜᱮᱭᱟᱭ᱾ ᱟᱨ ᱛᱚᱠᱷᱚᱲ ᱦᱚᱛᱮᱡ ᱛᱮ ᱡᱚᱠᱷᱚᱱᱮ ᱧᱮᱞ ᱮᱫᱟ ᱛᱟᱭ ᱛᱚ ᱡᱮ ᱚᱠᱟ ᱠᱷᱚᱱ ᱜᱮ ᱟᱵᱚ ᱫᱚ ᱜᱚᱲᱚ ᱵᱟᱵᱚᱱ ᱧᱟᱢ ᱮᱫᱟ ᱮᱞᱟᱠᱟ ᱠᱷᱚᱱ ᱦᱚᱸ, ᱠᱤᱝᱵᱟ ᱛᱷᱟᱱᱟ ᱢᱟ ᱟᱵᱚ ᱢᱤᱫ ᱢᱮᱱ ᱠᱟᱛᱮᱫ ᱢᱤᱫ ᱠᱚ ᱤᱫᱤ ᱠᱮᱫ ᱵᱚᱱᱟ, ᱢᱤᱫ ᱰᱟᱦᱟᱨ ᱛᱮᱠᱚ ᱰᱟᱨᱦᱟᱣᱮᱫ ᱵᱚᱱᱟ, ᱛᱟᱦᱞᱮ ᱫᱮᱱ ᱟᱵᱚ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱞᱟᱹᱭ ᱟᱠᱚᱣᱟ, ᱛᱟᱦᱞᱮ ᱱᱩᱠᱩ ᱜᱮ ᱟᱵᱚ ᱫᱚ ᱡᱚᱛᱚ ᱠᱤᱪᱷᱩ ᱟᱸᱜᱤᱵᱷᱟᱨ ᱵᱚᱱ ᱮᱢᱟ ᱠᱚᱣᱟ ᱵᱚᱱ, ᱡᱮ ᱢᱟ ᱜᱚᱢᱠᱮ ᱟᱞᱮ ᱫᱚ ᱱᱚᱝᱠᱟ ᱚᱱᱠᱟ, ᱡᱮ ᱟᱞᱮ ᱢᱟ ᱪᱮᱫ ᱦᱚᱸ ᱵᱟᱞᱮ ᱵᱟᱲᱟᱭᱟ᱾ ᱟᱨ ᱮᱱᱛᱮ ᱨᱮᱦᱚᱸ ᱜᱷᱟᱴᱤ ᱛᱷᱟᱱᱟ ᱨᱮᱭᱟᱜ ᱥᱮ ᱜᱷᱟᱴᱤ ᱵᱞᱚᱠ ᱨᱮᱭᱟᱜ, ᱡᱟᱦᱟᱸ ᱫᱚ ᱦᱩᱭᱩᱜ ᱠᱟᱱᱟ ᱱᱤᱛᱭᱟᱱᱚᱱᱫᱚᱯᱩᱨ, ᱚᱸᱰᱮᱱ ᱠᱚ ᱫᱤᱠᱩ, ᱡᱮ ᱟᱠᱚᱨᱮᱱ ᱯᱮᱭᱟ ᱰᱟᱝᱨᱟ ᱡᱮ ᱜᱚᱡ ᱟᱠᱟᱱᱟ ᱠᱚ, ᱟᱨ ᱚᱠᱚᱭ ᱠᱚ ᱜᱚᱡ ᱟᱠᱟᱫ ᱠᱚᱣᱟ, ᱚᱱᱟ ᱫᱚ ᱦᱩᱭᱩᱜ ᱠᱟᱱᱟ ᱵᱷᱟᱱᱰᱟᱨᱤ ᱵᱟᱜᱟᱱ ᱟᱛᱳ ᱨᱮᱱ ᱩᱱᱠᱩ ᱢᱚᱬᱮ ᱦᱚᱲ ᱟᱵᱚ ᱥᱟᱱᱛᱟᱲ, ᱱᱤᱨᱤᱦᱚ ᱥᱟᱱᱛᱟᱲ᱾ ᱟᱵᱟᱨ ᱱᱚᱣᱟ ᱨᱮ ᱦᱟᱸᱜ ᱚᱱᱟ ᱢᱤᱛᱷᱭᱟ ᱥᱟᱠᱠᱷᱤ, ᱚᱱᱟ ᱫᱚᱠᱚ ᱮᱢ ᱮᱫᱟ ᱠᱚ, ᱵᱚᱲᱡᱚᱲᱟ ᱨᱮᱱ ᱜᱮ, ᱵᱚᱲᱡᱚᱲᱟ ᱢᱩᱞᱩᱠ ᱨᱮᱱ ᱥᱮ ᱵᱚᱲᱡᱚᱲᱟ ᱛᱷᱟᱱᱟ ᱨᱮᱱ, ᱚᱱᱟ ᱵᱨᱤᱱᱫᱟᱵᱚᱱᱯᱩᱨ ᱥᱩᱨ, ᱚᱱᱟ ᱵᱤᱞᱮᱥᱚᱞᱟ ᱟᱛᱳ ᱨᱮᱱ ᱜᱚᱭᱞᱟ ᱠᱚ ᱮᱢ ᱮᱫᱟ ᱠᱚ, ᱚᱸᱰᱮᱱ ᱠᱚ ᱯᱮᱭᱟ ᱜᱚᱭᱞᱟ ᱠᱚ ᱮᱢ ᱮᱫᱟ ᱠᱚ᱾ ᱢᱟᱱᱮ ᱢᱤᱫ ᱛᱷᱟᱱᱟ ᱨᱮᱱ ᱠᱚ ᱠᱮᱥ ᱟᱠᱟᱫᱟ ᱫᱤᱠᱩ ᱜᱮ, ᱟᱵᱟᱨ ᱢᱤᱫ ᱛᱷᱟᱱᱟ ᱨᱮᱱ ᱥᱟᱠᱠᱷᱤ ᱠᱚ ᱮᱢ ᱮᱫᱟ᱾ ᱟᱫᱚ ᱮᱸᱰᱮᱠᱷᱟᱱ ᱫᱚ ᱱᱚᱜᱼᱚ ᱱᱚᱝᱠᱟ ᱡᱤᱱᱤᱥ ᱡᱟᱦᱟᱸ ᱵᱩᱡᱽ ᱮᱱᱟ, ᱩᱱᱠᱩ ᱦᱚᱸᱠᱚ ᱞᱟᱹᱭ ᱠᱮᱫᱟ᱾ ᱟᱫᱚ ᱞᱟᱹᱭ ᱠᱮᱫ ᱠᱷᱟᱱ ᱠᱚ ᱱᱮ ᱦᱚᱲ ᱦᱚᱸ ᱵᱷᱟᱹᱜᱤ ᱵᱟᱝ ᱵᱩᱡᱽ ᱞᱮᱱᱟ᱾ ᱟᱫᱚ ᱛᱩᱲᱤ ᱜᱷᱩᱲᱤ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱮᱱ ᱡᱮᱦᱮᱛᱩ ᱫᱟᱭᱤᱛᱛᱚ ᱠᱚ ᱮᱢ ᱠᱮᱫᱟ ᱠᱚ, ᱟᱫᱚ ᱡᱮᱞᱟ ᱯᱚᱨᱡᱟᱭ ᱨᱮᱭᱟᱜ ᱢᱤᱫᱴᱟᱝ ᱜᱩᱜᱩᱞ ᱢᱤᱴ ᱛᱟᱞᱟ ᱛᱮᱜᱮ, ᱚᱱᱟ ᱛᱚᱞᱟᱴ ᱨᱮᱱ ᱛᱟᱹᱨᱤ ᱨᱮᱱ ᱜᱚᱢᱠᱮ ᱠᱚᱦᱚᱸ ᱠᱚ ᱛᱟᱦᱮᱸ ᱠᱟᱱᱟ, ᱥᱮ ᱵᱚᱲᱡᱚᱲᱟ ᱢᱩᱞᱩᱠ ᱨᱮᱱ ᱯᱟᱨᱜᱟᱱᱟ ᱵᱟᱵᱟ ᱠᱚ, ᱩᱱᱠᱩ ᱠᱚᱠᱚ ᱛᱟᱦᱮᱸ ᱠᱟᱱᱟ᱾ ᱟᱫᱚ ᱛᱩᱲᱤ ᱜᱷᱩᱲᱤ ᱜᱮ ᱜᱩᱜᱩᱞ ᱢᱤᱴ ᱛᱮ ᱥᱤᱫᱽᱫᱷᱟᱱᱛᱚ ᱦᱩᱭᱱᱟ ᱡᱮ ᱟᱵᱚ ᱫᱚ ᱡᱮᱦᱮᱛᱩ ᱱᱤᱛᱚᱜ ᱫᱚ ᱮᱠᱫᱚᱢ ᱱᱚᱣᱟ ᱫᱚ ᱫᱤᱱ ᱮᱱ ᱫᱮᱭᱟᱨ ᱡᱩᱫᱽᱫᱷᱚᱠᱟᱞᱤᱱ ᱯᱚᱨᱤᱥᱛᱷᱤᱛᱤ ᱠᱟᱱᱟ, ᱛᱟᱦᱚᱞᱮ ᱠᱷᱟᱱ ᱫᱚ ᱦᱚᱭᱛᱚ ᱮᱴᱟᱜ ᱡᱟᱭᱜᱟ ᱠᱚᱨᱮ ᱦᱚᱭᱛᱚ ᱞᱟᱹᱴᱩ ᱞᱟᱹᱴᱩ ᱥᱮᱬᱟ ᱥᱮᱬᱟ ᱯᱨᱳᱜᱨᱟᱢ ᱢᱮᱱᱟᱜ ᱨᱮᱦᱚᱸ, ᱮᱱᱛᱮ ᱨᱮᱦᱚᱸ ᱟᱵᱚ ᱫᱚ ᱱᱤᱛᱚᱜ ᱫᱚ ᱡᱮᱦᱮᱛᱩ ᱟᱯᱮ ᱵᱟᱧᱪᱟᱣ ᱞᱟᱹᱜᱤᱫ ᱛᱮ ᱥᱮ ᱡᱟᱛᱮ ᱟᱯᱮ ᱟᱞᱚ ᱠᱚ ᱮᱨᱮᱥᱴ ᱯᱮ ᱢᱟ, ᱱᱚᱣᱟ ᱠᱷᱟᱹᱛᱤᱨ ᱛᱮᱜᱮ ᱟᱹᱰᱤ ᱛᱩᱲᱤ ᱜᱷᱩᱲᱤ 18 ᱛᱟᱹᱨᱤᱠᱷ ᱨᱮ, ᱚᱱᱟ ᱫᱚ ᱦᱩᱭᱩᱜ ᱠᱟᱱᱟ 18 ᱡᱩᱞᱟᱭ ᱨᱮ, ᱱᱚᱣᱟ ᱰᱮᱯᱩᱴᱮᱥᱚᱱ ᱮᱢ ᱦᱩᱭᱱᱟ, ᱟᱹᱰᱤ ᱠᱟᱡᱟᱠ ᱥᱟᱞᱟᱜ ᱜᱮ, ᱡᱟᱦᱟᱸ ᱫᱚ ᱚᱱᱟ ᱰᱮᱯᱩᱴᱮᱥᱚᱱ ᱨᱮᱫᱚ ᱟᱴ ᱫᱚᱯᱷᱟ ᱫᱟᱹᱵᱤ ᱛᱟᱦᱮᱸ ᱠᱟᱱᱟ᱾ ᱟᱨ ᱢᱤᱫᱴᱮᱱ ᱵᱟᱨᱭᱟ ᱫᱟᱹᱵᱤ ᱠᱚ ᱢᱮᱱ ᱜᱟᱱᱚᱜᱼᱟ ᱜᱚᱢᱠᱮ, ᱪᱮᱫ ᱠᱚ ᱫᱟᱹᱵᱤ ᱟᱛᱮ ᱱᱚᱰᱮ ᱯᱮ ᱪᱟᱞᱟᱣ ᱞᱮᱱᱟ? ᱦᱮᱸ, ᱟᱫᱚ ᱢᱤᱫ ᱵᱟᱨᱭᱟ ᱫᱟᱹᱵᱤ ᱫᱚ ᱡᱮᱢᱚᱱ ᱱᱚᱝᱠᱟ ᱛᱟᱦᱮᱸ ᱠᱟᱱᱟ, ᱡᱮ ᱡᱟᱦᱟᱸᱭ ᱟᱵᱚ ᱫᱚ ᱵᱚᱲᱡᱚᱲᱟ ᱛᱷᱟᱱᱟ ᱨᱮᱱ ᱵᱤᱞᱤᱥᱳᱞᱟ ᱚᱧᱪᱚᱞ ᱨᱮᱱ ᱯᱤᱲ ᱨᱮᱱ ᱵᱷᱟᱱᱰᱟᱨᱤ ᱵᱟᱜᱟᱱ ᱟᱛᱳ ᱨᱮᱱ ᱱᱩᱠᱩ ᱡᱮ ᱢᱚᱬᱮ ᱦᱚᱲ ᱟᱯᱮ ᱫᱚ ᱯᱷᱚᱞᱥ ᱠᱮᱥ ᱯᱮ ᱮᱢ ᱟᱠᱟᱫ ᱠᱚᱣᱟ, ᱮᱠᱫᱚᱢ ᱱᱩᱠᱩ ᱯᱷᱚᱞᱥ ᱠᱮᱥ, ᱚᱱᱟ ᱢᱟ ᱯᱩᱨᱟᱹᱴᱟᱭ ᱜᱮ ᱵᱮᱟᱭᱤᱱᱤ ᱠᱟᱱᱟ᱾ ᱛᱟᱦᱚᱞᱮ ᱡᱮᱦᱮᱛᱩ ᱵᱚᱲᱡᱚᱲᱟ ᱟᱭᱥᱤ ᱢᱟᱫᱽᱫᱷᱚᱢ ᱛᱮ ᱱᱚᱣᱟ ᱫᱚ ᱟᱢ ᱫᱚᱢ ᱠᱮᱥ ᱟᱠᱟᱫᱟ, ᱛᱟᱦᱚᱞᱮ ᱟᱢᱟᱜ ᱜᱮ ᱫᱟᱭᱤᱛᱛᱚ ᱫᱚ ᱦᱩᱭᱩᱜ ᱠᱟᱱᱟ, ᱱᱩᱠᱩ ᱫᱚ ᱵᱮᱠᱚᱥᱩᱨ ᱠᱷᱟᱞᱟᱥᱚᱜ ᱢᱟᱠᱚ, ᱱᱚᱜᱼᱚ ᱱᱟ᱾ ᱟᱨ ᱠᱚ ᱡᱟᱢᱤᱱ ᱫᱚᱠᱚ ᱡᱟᱢᱤᱱ ᱟᱠᱟᱫ ᱨᱮᱦᱚᱸ ᱵᱮᱠᱚᱥᱩᱨ ᱠᱚ ᱠᱷᱟᱞᱟᱥᱚᱜ ᱢᱟ᱾ ᱱᱚᱣᱟ ᱢᱤᱫᱴᱟᱝ ᱫᱟᱹᱵᱤ ᱡᱮᱢᱚᱱ ᱛᱟᱦᱮᱸ ᱠᱟᱱᱟ᱾ ᱟᱨᱦᱚᱸ ᱱᱚᱝᱠᱟᱱᱟᱜ ᱫᱟᱹᱵᱤ ᱛᱟᱦᱮᱸ ᱠᱟᱱᱟ ᱡᱮ ᱚᱱᱟ ᱵᱚᱲᱡᱚᱲᱟ ᱮᱞᱟᱠᱟ ᱨᱮᱱ ᱠᱳᱱᱳ ᱥᱟᱱᱛᱟᱲ ᱠᱚ ᱟᱞᱚ ᱠᱚ ᱦᱮᱠᱮᱞᱚᱜ ᱢᱟ᱾ ᱟᱨᱦᱚᱸ ᱛᱟᱦᱮᱸ ᱠᱟᱱᱟ ᱡᱮ ᱚᱸᱰᱮ ᱫᱚ ᱢᱤᱫᱴᱟᱝ ᱠᱨᱤᱥᱤ ᱯᱨᱚᱡᱮᱠᱴ ᱢᱮᱱᱟᱜᱼᱟ, ᱪᱟᱥᱵᱟᱥ ᱤᱫᱤ ᱠᱟᱛᱮ ᱚᱸᱰᱮ ᱠᱚ ᱪᱟᱥ ᱜᱮᱭᱟ ᱠᱚ᱾ ᱟᱫᱚ ᱠᱚ ᱪᱟᱥ ᱨᱮᱦᱚᱸ ᱩᱱᱠᱩ ᱫᱤᱠᱩ ᱪᱷᱟᱹᱛᱤᱠ ᱜᱚᱭᱞᱟ ᱨᱮᱱ ᱰᱟᱝᱨᱟ ᱠᱟᱰᱟ ᱠᱚᱫᱚ ᱠᱚ ᱟᱲᱟᱜ ᱜᱤᱰᱤ ᱠᱟᱠᱚᱣᱟ, ᱫᱚᱢᱮ ᱠᱚ ᱡᱚᱢ ᱦᱚᱪᱚᱭᱟᱠᱚ᱾ ᱚᱱᱟ ᱦᱚᱸ ᱠᱨᱤᱥᱤᱡ ᱯᱷᱚᱥᱚᱞ ᱱᱚᱥᱴᱚ, ᱱᱚᱣᱟ ᱤᱫᱤ ᱠᱟᱛᱮ ᱫᱚ ᱵᱤᱰᱤᱳ ᱦᱚᱸᱠᱚ ᱞᱟᱹᱭ ᱠᱟᱣᱫᱮᱭᱟ, ᱛᱷᱟᱱᱟ ᱟᱭᱥᱤ ᱦᱚᱸᱠᱚ ᱞᱟᱹᱭ ᱠᱟᱣᱫᱮᱭᱟ, ᱠᱳᱱᱳ ᱢᱩভᱢᱮᱱᱴ ᱵᱟᱭ ᱦᱟᱛᱟᱣ ᱠᱟᱫᱟ᱾ ᱚᱱᱟ ᱤᱫᱤ ᱠᱟᱛᱮ ᱦᱚᱸ ᱢᱤᱫᱴᱟᱝ ᱤᱭᱟᱹ ᱛᱟᱦᱮᱸ ᱠᱟᱱᱟ, ᱫᱟᱹᱵᱤ ᱛᱟᱦᱮᱸ ᱠᱟᱱᱟ ᱡᱮ ᱱᱚᱣᱟ ᱟᱯᱮ ᱯᱩᱨᱟᱹᱴᱟᱭ ᱜᱮ ᱱᱚᱣᱟ ᱟᱯᱮ ᱮᱠᱥᱮᱱ ᱦᱟᱛᱟᱣ ᱦᱩᱭᱩᱜ ᱛᱟᱯᱮᱭᱟ, ᱡᱟᱛᱮ ᱥᱟᱱᱛᱟᱲᱟᱜ ᱚᱱᱟ ᱠᱨᱤᱥᱤᱡ ᱯᱷᱚᱥᱚᱞ ᱡᱟᱦᱟᱸ ᱫᱚ ᱪᱟᱥᱵᱟᱥ ᱨᱮᱭᱟᱜ ᱡᱟᱦᱟᱸ ᱚᱨᱡᱚ ᱠᱟᱱᱟ, ᱡᱟᱦᱟᱸ ᱫᱚ ᱪᱟᱥ ᱡᱤᱱᱤᱥ ᱡᱟᱦᱟᱸ ᱚᱨᱡᱚ, ᱱᱚᱣᱟ ᱠᱚ ᱟᱯᱮ ᱫᱚ ᱨᱚᱠᱷᱚᱱᱟ ᱵᱮᱠᱷᱚᱱᱟ ᱨᱮᱭᱟᱜ ᱫᱟᱭᱤᱛᱛᱚ ᱟᱯᱮᱭᱟᱜ ᱠᱟᱱᱟ᱾ ᱚᱱᱟ ᱥᱟᱶ ᱥᱟᱶᱛᱮ ᱩᱱᱠᱩ ᱫᱤᱠᱩ ᱯᱩᱥᱤ ᱥᱟᱛᱮ ᱱᱚᱣᱟ ᱯᱮ ᱜᱟᱞᱢᱟᱨᱟᱣ ᱯᱮ, ᱱᱚᱣᱟ ᱠᱚᱦᱚᱸ ᱛᱟᱦᱮᱸ ᱠᱟᱱᱟ᱾ ᱟᱨ ᱡᱮᱢᱚᱱ ᱛᱟᱦᱮᱸ ᱠᱟᱱᱟ ᱡᱮ ᱵᱚᱲᱡᱚᱲᱟ ᱢᱩᱞᱩᱠ ᱨᱮ ᱡᱟᱦᱟᱸ ᱫᱚ ᱢᱩᱞᱩᱠ ᱠᱚᱢᱤᱴᱤ, ᱯᱤᱲ ᱠᱚᱢᱤᱴᱤ ᱥᱮ ᱢᱟᱹᱡᱷᱤ ᱵᱟᱵᱟ, ᱱᱩᱠᱩ ᱠᱚ ᱫᱚ ᱯᱩᱨᱟᱹᱴᱟᱭ ᱜᱮ ᱛᱷᱟᱱᱟ ᱯᱟᱦᱴᱟ ᱠᱷᱚᱱ ᱟᱯᱮ ᱥᱮ ᱥᱤᱵᱤᱠ ᱜᱮ ᱵᱚᱞᱚ ᱥᱮ ᱵᱷᱤᱞᱮᱡᱽ ᱯᱩᱞᱤᱥ ᱜᱮ ᱵᱚᱞᱚ, ᱟᱯᱮ ᱢᱟᱹᱱ ᱢᱚᱨᱡᱟᱫᱟ ᱱᱩᱠᱩ ᱮᱢᱚᱜ ᱦᱩᱭᱩᱜ ᱛᱟᱯᱮᱭᱟ᱾ ᱟᱨ ᱟᱹᱫᱤᱵᱟᱹᱥᱤ ᱟᱛᱳ, ᱢᱟᱱᱮ ᱥᱟᱱᱛᱟᱲ ᱟᱛᱳ ᱥᱮ ᱟᱹᱫᱤᱵᱟᱹᱥᱤ ᱟᱛᱳ ᱡᱟᱦᱟᱸ ᱛᱤᱱᱟᱹᱜ ᱢᱮᱱᱟᱜᱼᱟ ᱵᱚᱲᱡᱚᱲᱟ ᱵᱞᱚᱠ ᱨᱮ, ᱢᱩᱞᱩᱠ ᱨᱮ, ᱚᱸᱰᱮ ᱯᱨᱚᱛᱛᱮᱠᱴᱤ ᱟᱹᱫᱤᱵᱟᱹᱥᱤ ᱟᱛᱳ ᱨᱮ ᱚᱸᱰᱮ ᱨᱮᱰ ᱟᱜᱮ ᱥᱮ ᱢᱟᱱᱮ ᱡᱟᱦᱟᱱᱟᱜ ᱜᱷᱚᱴᱚᱱᱟ ᱜᱷᱚᱴᱟᱜ ᱨᱮᱦᱚᱸ ᱟᱯᱮ ᱫᱚ ᱚᱸᱰᱮ ᱫᱚ ᱠᱳᱱᱳ ᱢᱟᱹᱡᱷᱤ ᱵᱟᱵᱟᱣᱟᱜ ᱠᱳᱱᱳ ᱚᱱᱩᱢᱚᱛᱤ ᱵᱟᱝ ᱧᱟᱢ ᱠᱟᱛᱮ ᱟᱯᱮ ᱫᱚ ᱚᱸᱰᱮ ᱵᱟᱯᱮ ᱨᱮᱰ ᱫᱟᱲᱮᱭᱟᱜᱼᱟ ᱯᱮ, ᱥᱮ ᱚᱸᱰᱮᱱ ᱠᱚ ᱟᱞᱮ ᱥᱟᱱᱛᱟᱲ ᱠᱚ ᱠᱳᱱᱳ ᱢᱚᱛᱮ ᱟᱯᱮ ᱚᱸᱰᱮ ᱵᱟᱯᱮ ᱮᱨᱮᱥᱴ ᱫᱟᱲᱮᱭᱟᱠᱚᱣᱟ᱾ ᱱᱮᱜᱼᱮ ᱱᱤᱭᱟᱹ ᱠᱚ ᱢᱮᱱ ᱱᱚᱜᱼᱚ ᱱᱚᱣᱟ ᱠᱚ ᱰᱤᱢᱟᱱᱰ ᱫᱚ ᱛᱟᱦᱮᱸ ᱠᱟᱱ ᱛᱟᱵᱚᱱᱟ᱾ ᱟᱪᱪᱷᱟ, ᱡᱩᱫᱤ ᱦᱟᱸᱜ ᱱᱚᱜᱼᱚ ᱱᱚᱣᱟ ᱠᱮᱥ 22 ᱛᱟᱹᱨᱤᱠᱷ ᱨᱮ ᱡᱟᱦᱟᱸᱢ ᱢᱮᱱ ᱠᱮᱫᱟ, ᱟᱨᱚ ᱦᱟᱹᱡᱨᱤ ᱞᱟᱜᱟᱣ ᱠᱚᱣᱟ, ᱡᱩᱫᱤ ᱵᱮᱠᱚᱥᱩᱨ ᱵᱟᱝ ᱠᱚ ᱠᱷᱟᱞᱟᱥᱚᱜ ᱠᱟᱱᱟ ᱦᱟᱸᱜ, ᱯᱨᱟᱬᱤ ᱦᱚᱛᱛᱟ ᱥᱮ ᱜᱳ ᱦᱚᱛᱛᱟ ᱨᱮᱱᱟᱜ ᱡᱟᱦᱟᱸ ᱠᱮᱥ, ᱱᱚᱣᱟ ᱨᱮ ᱠᱚ ᱟᱠᱚᱴ ᱦᱚᱪᱚᱜᱼᱟ, ᱛᱟᱦᱞᱮ ᱪᱮᱫ ᱯᱮ ᱪᱤᱠᱟᱹᱭᱟ ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱᱟᱜ? ᱦᱮᱸ, ᱟᱫᱚ ᱱᱚᱰᱮ ᱫᱚ ᱦᱟᱸᱜ ᱰᱮᱯᱩᱴᱮᱥᱚᱱ ᱛᱟᱞᱟ ᱨᱮᱦᱚᱸ ᱩᱱᱤ ᱟᱵᱚᱨᱮᱱ ᱜᱚᱢᱠᱮ, CI ᱜᱚᱢᱠᱮ ᱢᱮᱛᱟ ᱫᱮ ᱦᱩᱭᱩᱜᱼᱟ ᱡᱮ ᱱᱚᱣᱟ ᱫᱚ ᱯᱩᱨᱟᱹᱴᱟᱭ ᱜᱮ ᱟᱱᱞᱤᱜᱮᱞ ᱠᱟᱱᱟ, ᱡᱮᱦᱮᱛᱩ ᱮᱠᱛᱚᱨᱯᱷᱟ ᱵᱷᱟᱵᱛᱮ ᱱᱚᱰᱮ ᱟᱯᱮ ᱵᱚᱲᱡᱚᱲᱟ ᱢᱩᱞᱩᱠ ᱯᱨᱚᱥᱟᱥᱚᱱ ᱜᱮ ᱱᱚᱣᱟ ᱫᱚᱯᱮ ᱥᱟᱹᱦᱤ ᱡᱩᱦᱤ ᱠᱮᱫᱟ, ᱟᱞᱮ ᱱᱚᱣᱟ ᱞᱮ ᱵᱩᱡᱽ ᱫᱟᱲᱮᱭᱟᱜ ᱠᱟᱱᱟ, ᱟᱞᱮ ᱛᱩᱱᱠᱷᱤ ᱛᱚᱞᱟᱥ ᱛᱮᱞᱮ ᱧᱟᱢ ᱮᱫᱟᱞᱮ᱾ ᱛᱟᱦᱚᱞᱮ ᱠᱷᱟᱱ ᱫᱚ ᱡᱮᱢᱚᱱ ᱫᱟᱨᱟᱭ ᱠᱟᱱ 15/8/2024, ᱮᱱᱦᱤᱞᱳᱜ ᱫᱚ ᱦᱩᱭᱩᱜ ᱠᱟᱱᱟ ᱥᱟᱫᱷᱤᱱᱚᱛᱟ ᱫᱤᱵᱚᱥ ᱠᱟᱱᱟ, ᱵᱷᱟᱨᱚᱛ ᱫᱤᱥᱚᱢ ᱯᱷᱩᱨᱜᱟᱹᱞ ᱞᱮᱱᱟ᱾ ᱚᱸᱰᱮ ᱯᱩᱨᱟᱹ ᱢᱮᱱ ᱦᱩᱭ ᱠᱟᱱᱟ ᱡᱮ 15 ᱛᱟᱹᱨᱤᱠᱷ ᱨᱮ, 15 ᱟᱜᱚᱥᱴ ᱨᱮ ᱟᱢ ᱱᱩᱠᱩ ᱢᱚᱬᱮ ᱜᱚᱴᱮᱡ ᱟᱥᱟᱢᱤ ᱡᱟᱦᱟᱸᱭ ᱫᱚ ᱯᱷᱚᱞᱥ ᱠᱮᱥ ᱨᱮ ᱟᱢᱮᱢ ᱡᱚᱲᱟᱣ ᱟᱠᱟᱫ ᱠᱚᱣᱟ, ᱟᱢ ᱢᱟᱫᱽᱫᱷᱚᱢ ᱛᱮᱜᱮ ᱠᱚ ᱡᱚᱲᱟᱣ ᱟᱠᱟᱱᱟ, ᱱᱩᱠᱩ ᱟᱢ ᱵᱮᱠᱚᱥᱩᱨ ᱠᱷᱟᱞᱟᱥ ᱟᱢ ᱮᱢᱚᱜ ᱨᱮᱭᱟᱜ ᱫᱟᱭᱤᱛᱛᱚ ᱫᱚ ᱦᱩᱭᱩᱜ ᱠᱟᱱᱟ ᱟᱢᱟᱜ ᱜᱮ᱾ ᱟᱨ ᱟᱹᱰᱤ ᱩᱥᱟᱹᱨᱟ ᱟᱢ ᱫᱚ ᱪᱟᱨᱡᱽ ᱥᱤᱴ ᱠᱚ ᱜᱚᱴᱷᱚᱱ ᱢᱮ᱾ ᱟᱨ ᱪᱟᱨᱡᱽ ᱥᱤᱴ ᱫᱚ ᱪᱮᱫ ᱮᱢ ᱜᱚᱴᱷᱚᱱᱟ, ᱚᱱᱟ ᱫᱚᱞᱮ ᱵᱩᱡᱮᱫ ᱜᱮᱭᱟ᱾ ᱱᱚᱣᱟ ᱢᱟᱱᱮ ᱡᱮᱦᱮᱛᱩ ᱚᱱᱟ ᱫᱚ ᱯᱷᱚᱞᱥ ᱠᱟᱱᱟ, ᱛᱟᱦᱚᱞᱮ ᱯᱷᱚᱞᱥ ᱞᱮᱠᱟᱜᱮ ᱟᱢ ᱚᱱᱟᱢ ᱜᱚᱴᱷᱚᱱ ᱦᱩᱭᱩᱜ ᱛᱟᱢᱟ ᱥᱮ ᱜᱚᱴᱷᱚᱱ ᱢᱮ᱾ ᱟᱨ ᱚᱱᱟ ᱡᱩᱫᱤ ᱟᱢ ᱵᱟᱢ ᱫᱟᱲᱮᱭᱟᱜᱼᱟ, ᱚᱱᱟ 15ᱭ ᱟᱜᱚᱥᱴ ᱟᱢ ᱫᱚ 2024 ᱥᱟᱞ ᱱᱚᱣᱟ, ᱚᱱᱟ ᱰᱮᱴ ᱦᱤᱞᱳᱜ ᱵᱷᱟᱨᱚᱛ ᱯᱷᱩᱨᱜᱟᱹᱞ ᱢᱟᱦᱟ ᱦᱤᱞᱳᱜ ᱟᱜᱮ ᱡᱩᱫᱤ ᱟᱢ ᱱᱩᱠᱩ ᱵᱟᱢ ᱵᱮᱠᱚᱥᱩᱨᱮᱢ ᱠᱷᱟᱞᱟᱥ ᱫᱟᱲᱮᱭᱟᱠᱚᱣᱟ, ᱛᱟᱦᱚᱞᱮ ᱟᱞᱮ ᱫᱚ ᱢᱟᱱᱮ ᱵᱨᱤᱦᱚᱛᱛᱚᱨ ᱟᱱᱫᱳᱞᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱱᱚᱜᱼᱚᱭ ᱦᱚᱭᱛᱳ 2,500-3 ᱦᱟᱡᱟᱨ ᱦᱚᱲᱮᱢ ᱧᱮᱞᱮᱫ ᱞᱮᱭᱟ, ᱩᱱ ᱫᱚ ᱦᱚᱭᱛᱳ ᱟᱞᱮ ᱫᱚ ᱦᱟᱡᱟᱨ ᱦᱟᱡᱟᱨ ᱦᱚᱭᱛᱳ ᱞᱟᱠᱷ ᱞᱟᱠᱷ ᱪᱮᱛᱟᱱ ᱫᱷᱟᱹᱵᱤᱡ ᱦᱚᱸ ᱟᱞᱮ ᱦᱚᱲ ᱱᱚᱰᱮ ᱞᱮ ᱡᱟᱣᱨᱟ ᱢᱟ, ᱛᱟᱦᱚᱞᱮ ᱚᱱᱟ ᱨᱮᱱ ᱫᱟᱭᱤ ᱫᱚ ᱟᱢᱜᱮᱢ ᱦᱩᱭᱩᱜᱼᱟ᱾ ᱱᱚᱣᱟ ᱩᱱᱤ IC ᱥᱟᱦᱮᱵᱽ ᱚᱱᱟ ᱢᱮᱱ ᱦᱚᱴᱚ ᱦᱩᱭᱱᱟ᱾ IC ᱯᱟᱦᱴᱟ ᱥᱮᱫ ᱠᱷᱚᱱᱟᱜ ᱟᱡ ᱪᱮᱫ ᱡᱚᱵᱟᱵ ᱮ ᱮᱢ ᱠᱮᱫᱟ? ᱟᱫᱚ ᱟᱡ ᱫᱚᱭ ᱫᱚᱢᱮ ᱜᱮ ᱵᱟᱨᱮ ᱵᱟᱨᱮᱭ ᱢᱮᱱᱮᱫ ᱜᱮᱭᱟ ᱡᱮ ᱱᱚᱜᱼᱚᱭ ᱟᱯᱮ ᱡᱟᱦᱟᱸ ᱛᱤᱱᱟᱹᱜ ᱟᱴ ᱫᱚᱯᱷᱟ ᱫᱟᱹᱵᱤ ᱢᱮᱱᱟᱜ ᱛᱟᱯᱮᱭᱟ, ᱯᱟᱹᱛᱭᱟᱹᱣ ᱢᱤᱫ ᱫᱷᱟᱣ ᱫᱚᱦᱚᱭ ᱯᱮ ᱡᱮ ᱞᱟᱦᱟᱛᱮ ᱪᱮᱫ ᱠᱚ ᱜᱷᱚᱴᱚᱱᱟ ᱜᱷᱚᱴᱟᱣ ᱠᱟᱱᱟ ᱩᱱᱟᱹᱜ ᱤᱧ ᱦᱟᱸᱜ ᱵᱟᱹᱧ ᱵᱟᱲᱟᱭᱟ᱾ ᱱᱤᱛᱚᱜ ᱫᱚ ᱤᱧ ᱚᱲᱮ ᱚᱲᱯᱷᱟ ᱯᱮ ᱞᱟᱹᱭ ᱟᱹᱫᱤᱧᱟ ᱡᱚᱛᱚ ᱠᱤᱪᱷᱩ ᱜᱮ, ᱡᱮ ᱵᱷᱟᱱᱰᱟᱨᱤ ᱵᱟᱜᱟᱱ ᱨᱮᱭᱟᱜ ᱪᱤᱠᱟᱛᱮ ᱱᱩᱠᱩ ᱦᱚᱸᱜᱼᱚᱭ ᱡᱮ ᱯᱷᱚᱞᱥ ᱠᱮᱥ, ᱢᱤᱫᱴᱟᱝ ᱮᱲᱮ ᱠᱮᱥ ᱠᱚ ᱧᱟᱢ ᱠᱮᱫᱟ, ᱱᱚᱣᱟ ᱠᱚ ᱤᱧ ᱦᱟᱲᱮ ᱦᱟᱲᱮ ᱢᱟᱱᱮ ᱠᱷᱩᱵ ᱵᱷᱟᱹᱜᱤ ᱵᱷᱟᱵ ᱛᱤᱧ ᱟᱯᱮᱭᱟᱜ ᱠᱟᱛᱷᱟ ᱠᱚᱧ ᱟᱸᱡᱚᱢ ᱠᱮᱫᱟ, ᱚᱱᱟ ᱠᱚᱧ ᱵᱩᱡᱽ ᱠᱮᱫᱟ᱾ ᱛᱟᱦᱚᱞᱮ ᱤᱧ ᱢᱤᱫ ᱫᱷᱟᱣ ᱯᱟᱹᱛᱭᱟᱹᱣᱟᱹᱧ ᱯᱮ, ᱱᱚᱜᱼᱚᱭ ᱚᱸᱰᱮ ᱵᱷᱟᱱᱰᱟᱨᱤ ᱵᱟᱜᱟᱱ ᱟᱛᱳ ᱨᱮ ᱤᱧ ᱥᱤᱵᱤᱠ ᱠᱚ ᱥᱮ ᱢᱟᱡᱷᱮ ᱢᱚᱫᱽᱫᱷᱮ ᱤᱧ ᱦᱚᱸ ᱴᱚᱦᱚᱞᱤᱧ ᱪᱟᱞᱟᱜᱼᱟ᱾ ᱱᱚᱣᱟ ᱦᱚᱸ, ᱟᱨ ᱡᱮᱦᱮᱛᱩ ᱚᱱᱮ ᱩᱱᱠᱩ ᱡᱟᱦᱟᱸᱭ ᱫᱚ ᱢᱤᱛᱷᱭᱟ ᱟᱥᱟᱢᱤ, ᱵᱮᱞᱮᱥᱚᱞᱟ ᱟᱛᱳ ᱨᱮᱱ ᱫᱤᱠᱩ ᱠᱟᱱᱟ ᱠᱚ, ᱩᱱᱠᱩ ᱴᱷᱮᱱ ᱦᱚᱸ ᱤᱧᱤᱧ ᱪᱟᱞᱟᱜᱼᱟ, ᱩᱱᱤᱧ ᱨᱮᱰ ᱟᱹᱭᱤᱧ, ᱩᱱᱠᱩ ᱦᱚᱸ ᱤᱧᱤᱧ ᱢᱮᱛᱟ ᱠᱚᱣᱟ ᱡᱮ ᱮᱨᱯᱚᱨ ᱫᱚ ᱛᱮᱦᱮᱧ ᱠᱷᱚᱱ ᱫᱚ ᱠᱳᱱᱳ ᱢᱚᱛᱮ ᱚᱱᱟ ᱥᱟᱱᱛᱟᱲ ᱵᱷᱟᱱᱰᱟᱨᱤ ᱵᱟᱜᱟᱱ ᱟᱛᱳ ᱨᱮ ᱟᱯᱮ ᱵᱟᱯᱮ ᱧᱟᱢᱟ᱾ ᱦᱮᱸ, ᱟᱨ ᱡᱩᱫᱤ ᱟᱯᱮ ᱯᱮ ᱧᱟᱢ ᱠᱷᱟᱱ ᱫᱚ, ᱟᱯᱮ ᱡᱩᱫᱤ ᱚᱸᱰᱮ ᱯᱮ ᱪᱟᱞᱟᱜᱼᱟ ᱯᱮ, ᱱᱩᱠᱩ ᱦᱩᱢᱠᱤ ᱯᱮ ᱮᱢᱟ ᱠᱚᱣᱟ ᱯᱮ, ᱛᱟᱦᱚᱞᱮ ᱠᱷᱟᱱ ᱫᱚ ᱠᱤᱱᱛᱩ ᱟᱯᱮ ᱪᱮᱛᱟᱱ ᱨᱮ ᱢᱤᱫᱴᱟᱝ ᱮᱠᱥᱮᱱ ᱦᱚᱸᱧ ᱦᱟᱛᱟᱣᱟ᱾ ᱤᱱᱟᱹ ᱦᱚᱸᱭ ᱢᱮᱱ ᱠᱮᱫᱟ᱾ ᱟᱨᱦᱚᱸ ᱡᱮᱢᱚᱱ ᱱᱚᱜᱼᱚ ᱱᱚᱣᱟ ᱠᱚ ᱡᱮ ᱟᱵᱚ ᱥᱟᱱᱛᱟᱲ ᱪᱮᱛᱟᱱ ᱨᱮᱜᱮ ᱡᱟᱦᱟᱸ ᱫᱚ ᱵᱮᱥᱤ ᱠᱮᱥ ᱠᱚ ᱦᱩᱭᱩᱜᱼᱟ, ᱡᱮᱢᱚᱱ ᱦᱚᱨ ᱵᱤᱨ ᱠᱚᱨᱮ ᱠᱚ ᱧᱟᱢ ᱠᱚᱣᱟ, ᱦᱚᱭᱛᱳ ᱟᱵᱚᱨᱮᱱ ᱢᱤᱫ ᱵᱟᱨᱭᱟ ᱦᱚᱲ ᱠᱚ ᱦᱚᱭᱛᱳ ᱯᱟᱛᱟ ᱪᱟᱛᱟ ᱠᱚᱨᱮ ᱦᱚᱭᱛᱳ ᱠᱚ ᱧᱩ ᱵᱟᱹᱲᱛᱤ ᱠᱷᱟᱱ ᱱᱩᱠᱩ ᱠᱚ ᱮᱨᱮᱥᱴ ᱠᱚᱣᱟ ᱠᱚ, ᱱᱚᱣᱟ ᱦᱚᱸᱞᱮ ᱢᱮᱛᱟ ᱫᱮᱭᱟ ᱟᱞᱚᱢ ᱮᱨᱮᱥᱴ, ᱵᱟᱢ ᱧᱟᱢᱟ, ᱚᱱᱟ ᱦᱚᱸᱭ ᱢᱮᱱᱫᱟ ᱦᱮᱸ ᱴᱷᱤᱠ ᱜᱮᱭᱟ, ᱚᱱᱟ ᱠᱚᱦᱚᱸ ᱤᱧᱤᱧ ᱫᱤᱥᱟᱹᱭᱟᱹᱧ᱾ ᱟᱨ ᱵᱞᱚᱠ ᱠᱚᱢᱤᱴᱤ, ᱵᱚᱲᱡᱚᱲᱟ ᱵᱞᱚᱠ ᱠᱚᱢᱤᱴᱤ, ᱚᱱᱟ ᱥᱟᱶ ᱥᱟᱶᱛᱮ ᱯᱤᱲ ᱠᱚᱢᱤᱴᱤ ᱥᱮ ᱢᱟᱹᱡᱷᱤ ᱵᱟᱵᱟ ᱠᱚᱣᱟᱜ ᱤᱧ ᱢᱤᱫᱴᱟᱝ ᱞᱤᱥᱴ ᱤᱢᱟᱹᱧ ᱯᱮ᱾ ᱯᱨᱚᱛᱛᱮᱠᱴᱤ ᱟᱛᱳ ᱠᱷᱚᱱ ᱢᱟᱹᱡᱷᱤ ᱵᱟᱵᱟ ᱟᱨ ᱢᱤᱫᱴᱟᱝ ᱦᱚᱲᱟᱜ ᱠᱚᱱᱴᱟᱠᱴ ᱱᱟᱢᱵᱟᱨ ᱠᱚ ᱥᱮ ᱧᱩᱛᱩᱢ ᱤᱢᱟᱹᱧ ᱯᱮ᱾ ᱤᱧ ᱮᱠᱫᱚᱢ ᱟᱯᱮ ᱠᱟᱛᱷᱟᱧ ᱮᱢᱟ ᱯᱮ ᱠᱟᱱᱟ ᱡᱮ ᱩᱱᱠᱩ ᱠᱚᱣᱟᱜ ᱜᱚᱲᱚ ᱛᱮ, ᱩᱱᱠᱩ ᱠᱚᱣᱟᱜ ᱜᱚᱲᱚ ᱜᱚᱯᱚᱲᱚ ᱛᱮ ᱤᱧᱤᱧ ᱠᱟᱹᱢᱤᱭᱟ, ᱢᱟᱱᱮ ᱥᱚᱥᱟᱥᱚᱱ ᱯᱨᱚᱥᱟᱥᱚᱱ ᱵᱟᱱᱟᱨ ᱢᱤᱞᱮ ᱠᱟᱛᱮ ᱜᱤᱧ ᱠᱟᱹᱢᱤᱭᱟ᱾ ᱱᱚᱣᱟ ᱯᱟᱹᱛᱭᱟᱹᱣ ᱫᱚᱦᱚᱭ ᱯᱮ᱾ ᱟᱨ ᱱᱚᱜᱼᱚ ᱱᱚᱣᱟ ᱡᱟᱦᱟᱱᱟᱜ ᱯᱮ ᱢᱮᱱᱫᱟ, ᱦᱚᱭᱛᱳ ᱛᱟᱯᱟᱢ ᱠᱷᱟᱹᱯᱟᱹᱨᱤ ᱥᱮ ᱜᱚᱡ ᱜᱚᱯᱚᱡ ᱠᱚᱫᱚ ᱤᱧᱟᱹᱜ ᱟᱱᱰᱟᱨ ᱨᱮ ᱠᱟᱱᱟ ᱥᱮ ᱟᱞᱮ ᱫᱚ ᱚᱱᱟ ᱫᱚᱞᱮ ᱢᱩᱵᱷ ᱜᱮᱭᱟ᱾ ᱟᱫᱚ ᱮᱱᱛᱮ ᱨᱮᱦᱚᱸ ᱤᱧ ᱢᱟᱹᱡᱷᱤ ᱵᱟᱵᱟ ᱠᱚ ᱚᱸᱰᱮᱧ ᱞᱟᱹᱭ ᱟᱠᱚᱣᱟ ᱥᱮ ᱢᱟᱹᱡᱷᱤ ᱵᱟᱵᱟ ᱠᱚ ᱵᱟᱝ ᱞᱟᱹᱭ ᱠᱟᱛᱮ ᱫᱚ ᱠᱳᱱᱳ ᱥᱟᱱᱛᱟᱲ ᱟᱛᱳ ᱨᱮ ᱡᱮ ᱟᱞᱮ ᱯᱩᱞᱤᱥ ᱯᱨᱚᱥᱟᱥᱚᱱ ᱯᱟᱥᱴᱟ ᱠᱷᱚᱱ ᱫᱚ ᱢᱟᱱᱮ ᱠᱳᱱᱳ ᱟᱥᱟᱢᱤ ᱜᱮ ᱟᱞᱮ ᱫᱚ ᱵᱟᱞᱮ ᱮᱨᱮᱥᱴ ᱠᱚᱣᱟᱞᱮ᱾ ᱱᱚᱣᱟ ᱠᱟᱛᱷᱟᱭ ᱢᱮᱱ ᱠᱮᱫᱟ᱾ ᱟᱨ ᱡᱮᱦᱮᱛᱩ ᱦᱟᱱᱟ ᱠᱟᱛᱷᱟ ᱫᱚ ᱵᱟᱭ ᱨᱚᱲ ᱟᱫᱟ, ᱡᱮ ᱵᱮᱠᱚᱥᱩᱨ ᱠᱷᱟᱞᱟᱥ ᱨᱚᱲ, ᱚᱱᱟ ᱫᱚ ᱫᱚᱢᱮ ᱫᱚ ᱵᱟᱭ ᱨᱚᱲ ᱟᱫᱟ᱾ ᱟᱫᱚ ᱩᱱ ᱫᱚ ᱢᱟᱱᱮ ᱠᱤᱨᱫᱷᱩᱢ ᱩᱛᱟᱹᱨ ᱮᱱᱟᱭ, ᱯᱨᱚᱛᱷᱚᱢ ᱨᱮ ᱪᱮᱫ ᱞᱮᱠᱟᱭ ᱛᱟᱦᱮᱸ ᱠᱟᱱᱟ, ᱛᱟᱭᱚᱢ ᱛᱮᱫᱚ ᱩᱱᱤᱭᱟᱜ ᱢᱟᱱᱮ ᱢᱮᱫᱦᱟ ᱜᱚᱥᱚᱢᱚᱥᱚᱭᱮᱱ ᱛᱟᱭᱟ, ᱢᱩᱞᱤᱱ ᱮᱱ ᱛᱟᱭᱟ, ᱟᱨ ᱚᱱᱟ ᱨᱮᱭᱟᱜ ᱚᱱᱟ ᱟᱥᱚᱞ ᱛᱮᱞᱟ ᱚᱱᱟ ᱵᱟᱭ ᱮᱢ ᱫᱟᱲᱮᱭᱟᱜ ᱛᱮ ᱚᱱᱟ ᱫᱚ ᱢᱩᱪᱟᱹᱫ ᱨᱮᱞᱮ ᱞᱟᱹᱭ ᱟᱫᱮᱭᱟ ᱡᱮ ᱟᱢ ᱫᱚ ᱱᱩᱠᱩ ᱢᱚᱬᱮ ᱜᱚᱴᱮᱡ ᱡᱟᱦᱟᱸᱭ ᱤᱭᱟᱹ ᱢᱮᱱᱟᱜ ᱠᱚᱣᱟ, ᱯᱷᱚᱞᱥ ᱥᱮ ᱮᱲᱮ ᱠᱮᱥ ᱮᱢ ᱮᱢ ᱟᱠᱟᱫ ᱠᱚᱣᱟ, ᱟᱢ ᱜᱮᱢ ᱮᱢ ᱟᱠᱟᱫ ᱠᱚᱣᱟ, ᱱᱩᱠᱩ ᱫᱚ ᱡᱩᱫᱤ ᱵᱟᱢ 15 ᱛᱟᱹᱨᱤᱠᱷ ᱢᱚᱫᱽᱫᱷᱮ, 15ᱭ ᱟᱜᱚᱥᱴ ᱢᱚᱫᱽᱫᱷᱮ ᱡᱩᱫᱤ ᱱᱩᱠᱩ ᱟᱢ ᱵᱟᱢ ᱵᱮᱠᱚᱥᱩᱨ ᱵᱟᱢ ᱤᱭᱟᱹ ᱠᱚᱣᱟ, ᱠᱳᱨᱴ ᱠᱷᱚᱱ ᱵᱟᱢ ᱩᱰᱩᱝ ᱠᱚᱣᱟ, ᱛᱟᱦᱚᱞᱮ ᱠᱷᱟᱱ ᱫᱚ ᱟᱢ ᱫᱚ ᱥᱟᱢᱵᱲᱟᱜ ᱢᱮ᱾ ᱟᱫᱚ ᱚᱱᱟ ᱦᱚᱛᱮᱡ ᱛᱮᱫᱚ ᱟᱢ ᱜᱮ ᱫᱟᱭᱤᱢ ᱛᱟᱦᱮᱱᱟ᱾ ᱱᱚᱰᱮ ᱫᱚ ᱠᱤᱱᱛᱩ ᱯᱩᱨᱟᱹᱴᱟᱭ ᱩᱱ ᱫᱚ ᱱᱚᱣᱟ ᱵᱚᱲᱡᱚᱲᱟ ᱛᱷᱟᱱᱟ ᱜᱷᱮᱨᱟᱣ ᱦᱩᱭᱩᱜᱼᱟ, ᱛᱟᱞᱟ ᱪᱟᱵᱤ ᱦᱩᱭᱩᱜᱼᱟ, ᱠᱤᱝᱵᱟ ᱯᱩᱨᱟᱹ ᱵᱞᱚᱠ ᱜᱮ, ᱢᱟᱱᱮ ᱯᱩᱨᱟᱹ ᱨᱳᱰ ᱦᱚᱸ ᱡᱟᱢᱚᱜᱼᱟ, ᱠᱤᱝᱵᱟ ᱨᱳᱰ ᱨᱮᱦᱚᱸ ᱟᱞᱮ ᱞᱮ ᱫᱩᱲᱩᱵ ᱟᱞᱮ᱾ ᱜᱚᱝᱠᱮ, ᱱᱚᱜᱼᱚᱭ ᱟᱨ ᱢᱤᱫᱴᱮᱱ ᱢᱩᱪᱟᱹᱫ ᱨᱮᱜᱤᱧ ᱠᱩᱠᱞᱤ ᱢᱮᱭᱟ ᱦᱟᱸᱜ, ᱥᱤᱫᱩ ᱠᱟᱹᱱᱩ ᱟᱢᱚᱞ ᱨᱮᱦᱚᱸ ᱧᱮᱞ ᱟᱠᱟᱱᱟ, ᱱᱚᱜᱼᱚᱭ ᱥᱤᱫᱩ ᱡᱟᱦᱟᱸ ᱦᱩᱞ ᱦᱩᱭ ᱞᱮᱱᱟ, ᱚᱱᱟ ᱨᱮᱢᱟ ᱦᱟᱸᱜ ᱤᱝᱨᱮᱡᱽ ᱠᱚᱣᱟᱜ ᱡᱟᱦᱟᱸ ᱛᱤᱱᱟᱹᱜ ᱛᱤ ᱛᱟᱦᱮᱸ ᱠᱟᱱᱟ, ᱚᱱᱟ ᱢᱟ ᱢᱤᱫᱴᱮᱱ ᱵᱤᱛᱚᱨᱠᱚ ᱨᱮᱱᱟᱜ ᱵᱤᱥᱚᱭ, ᱢᱮᱱᱠᱷᱟᱱ ᱟᱵᱚ ᱵᱷᱟᱨᱚᱛ ᱫᱤᱥᱚᱢ ᱨᱮᱱ ᱜᱮ ᱱᱚᱜᱼᱚ ᱱᱚᱝᱠᱟᱱ ᱠᱚ ᱯᱩᱞᱤᱥ ᱯᱨᱚᱥᱟᱥᱚᱱ ᱦᱚᱛᱮᱡ ᱛᱮᱜᱮ ᱡᱟᱹᱱᱤᱡ ᱚᱸᱰᱮ ᱦᱩᱞ ᱦᱩᱭ ᱞᱮᱱᱟ, ᱟᱨ ᱱᱤᱛ ᱦᱚᱸ ᱚᱱᱠᱟ ᱜᱮ ᱦᱩᱭᱩᱜ ᱠᱟᱱᱟ᱾ ᱱᱚᱣᱟ ᱵᱟᱠᱷᱨᱟ ᱛᱮ ᱪᱮᱫ ᱮᱢ ᱢᱮᱱᱟ? ᱩᱱ ᱡᱚᱠᱷᱟᱱ ᱦᱚᱸ ᱟᱵᱚ ᱵᱷᱟᱨᱚᱛ ᱫᱤᱥᱚᱢ ᱨᱮᱱ ᱜᱮ ᱛᱟᱦᱮᱸ ᱠᱟᱱᱟ, ᱡᱟᱦᱟᱸᱭ ᱫᱚ ᱛᱟᱢᱞᱤ ᱛᱟᱦᱮᱸ ᱠᱟᱱᱟ, ᱫᱚᱛᱛᱚ, ᱦᱮᱸ, ᱩᱱ ᱡᱚᱠᱷᱟᱱ ᱨᱤᱱᱤᱡ ᱡᱟᱦᱟᱸᱭ ᱯᱩᱞᱤᱥ ᱚᱯᱷᱤᱥᱟᱨ ᱮ ᱛᱟᱦᱮᱸ ᱠᱟᱱᱟ, ᱢᱚᱦᱮᱥᱞᱟᱞ ᱫᱚᱛᱛᱚ᱾ ᱟᱨ ᱱᱤᱛ ᱦᱚᱸ ᱚᱱᱠᱟᱱ ᱜᱮᱠᱚ ᱨᱳᱞ ᱮᱫᱟ ᱠᱚ ᱯᱨᱚᱛᱛᱮᱠᱴᱤ ᱛᱷᱟᱱᱟ ᱨᱮᱱ ᱳᱥᱤ ᱠᱚ, ᱟᱭᱥᱤ ᱠᱚ᱾ ᱪᱮᱫ ᱮᱢ ᱢᱮᱱᱟ ᱱᱚᱣᱟ ᱵᱟᱠᱷᱨᱟ ᱛᱮ? ᱟᱹᱰᱤ ᱟᱹᱰᱤ ᱫᱩᱠᱠᱷᱚᱡᱚᱱᱚᱠ᱾ ᱟᱵᱚ ᱯᱷᱩᱨᱜᱟᱹᱞ ᱫᱤᱥᱚᱢ ᱨᱮ, ᱵᱷᱟᱨᱚᱛ ᱫᱤᱥᱚᱢ ᱨᱮ, ᱡᱟᱦᱟᱸ ᱫᱚ ᱟᱵᱚ ᱵᱷᱟᱨᱚᱛ ᱫᱤᱥᱚᱢ ᱨᱮᱱ ᱵᱷᱩᱢᱤᱯᱩᱛᱨᱚ ᱵᱚᱱ ᱦᱩᱭᱩᱜ ᱠᱟᱱᱟ, ᱟᱵᱚ ᱜᱮᱵᱚᱱ ᱦᱩᱭᱩᱜ ᱠᱟᱱᱟ ᱟᱹᱫ ᱢᱟᱱᱣᱟ᱾ ᱟᱵᱚ ᱟᱹᱫᱤᱵᱟᱹᱥᱤ ᱥᱮ ᱥᱟᱱᱛᱟᱲ ᱠᱚ᱾ ᱛᱚ ᱯᱟᱹᱦᱤᱞ ᱨᱮᱭᱟᱜ ᱡᱟᱦᱟᱸ ᱠᱟᱛᱷᱟᱢ ᱫᱤᱥᱟᱹᱣᱟᱫᱤᱧᱟ, ᱮᱠᱫᱚᱢ ᱵᱟᱥᱛᱚᱵ ᱥᱚᱛᱭᱚ, ᱚᱱᱟ ᱫᱚ ᱮᱠᱫᱚᱢ ᱠᱳᱱᱳ ᱮᱲᱮ ᱨᱮᱭᱟᱜ ᱠᱟᱛᱷᱟ ᱜᱮ ᱵᱟᱝ ᱠᱟᱱᱟ᱾ ᱱᱤᱛ ᱦᱚᱸ ᱡᱮᱢᱚᱱ ᱧᱮᱞᱚᱜᱚᱜ ᱠᱟᱱᱟ, ᱟᱵᱚ ᱥᱩᱨ ᱫᱤᱱ ᱜᱮ, ᱡᱮᱢᱚᱱ ᱱᱚᱜᱼᱚᱭ 24 ᱯᱟᱨᱜᱟᱱᱟ, 23 ᱨᱮ ᱡᱮᱢᱚᱱ ᱟᱵᱚ ᱵᱚᱱ ᱧᱮᱞ ᱠᱮᱫᱟ, ᱠᱩᱭᱞᱟᱹ ᱯᱟᱦᱟᱲᱤ ᱟᱛᱳ ᱨᱮᱱ ᱢᱟᱹᱡᱷᱤ ᱵᱟᱵᱟ ᱡᱟᱦᱟᱸᱭ ᱫᱚ, ᱩᱱᱤ ᱦᱚᱸᱛᱚ ᱚᱱᱟ ᱯᱩᱞᱤᱥ ᱦᱚᱛᱮᱡ ᱛᱮᱜᱮ ᱛᱚ, ᱩᱱᱤ ᱦᱚᱸᱛᱚ ᱯᱩᱞᱤᱥᱟᱜ ᱴᱚᱨᱪᱟᱨᱤᱝ, ᱩᱱᱤᱭᱟᱜ ᱛᱷᱨᱮᱴᱱᱤᱝ, ᱩᱱᱤᱭᱟᱜ ᱢᱟᱱᱮ ᱵᱤᱵᱷᱤᱱᱱᱚ ᱨᱚᱠᱚᱢ ᱨᱮᱴ, ᱚᱱᱮ ᱚᱱᱟ ᱠᱚ ᱵᱟᱭ ᱥᱟᱦᱟᱣ ᱫᱟᱲᱮᱭᱟᱜ ᱛᱮᱜᱮ ᱩᱱᱤ ᱵᱚᱸᱜᱟ ᱛᱟᱞᱟᱭᱮᱱ ᱛᱟᱵᱚᱱᱟ ᱵᱮᱪᱟᱨᱤ᱾ ᱚᱱᱟ ᱦᱚᱛᱮᱡ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱸᱰᱮ ᱯᱩᱨᱟᱹᱴᱟᱭ ᱜᱮ ᱜᱷᱟᱴᱤ ᱛᱷᱟᱱᱟ ᱦᱚᱸ ᱚᱸᱰᱮ ᱤᱭᱟᱹ ᱞᱮᱫᱟᱭ, ᱰᱮᱯᱩᱴᱮᱥᱚᱱ ᱞᱮᱫᱟᱭ᱾ ᱟᱨ ᱰᱮᱯᱩᱴᱮᱥᱚᱱ ᱛᱟᱞᱟ ᱛᱮᱜᱮ ᱠᱤᱪᱷᱩ ᱥᱩᱨᱟᱦᱟ ᱚᱸᱰᱮ ᱵᱚᱱ ᱧᱟᱢ ᱠᱮᱫᱟ, ᱩᱱᱠᱩ ᱢᱟᱹᱡᱷᱤ ᱯᱚᱨᱤᱵᱟᱨ ᱦᱚᱸ ᱠᱤᱪᱷᱩ ᱠᱚ ᱧᱟᱢ ᱠᱮᱫᱟ ᱠᱚ᱾ ᱛᱚ ᱱᱤᱛ ᱦᱚᱸ ᱚᱱᱠᱟᱱᱟᱜ ᱜᱮ, ᱚᱱᱟ ᱦᱚᱸ ᱩᱱᱤ ᱡᱟᱦᱟᱸᱭ ᱫᱚ ᱦᱩᱭᱩᱜ ᱠᱟᱱᱟ ᱚᱨᱱᱚᱵ ᱜᱩᱦᱚ, ᱚᱨᱱᱚᱵ ᱜᱩᱦᱚ ᱦᱩᱭᱩᱜ ᱠᱟᱱᱟ ᱟᱭᱥᱤ, ᱱᱩᱭ ᱦᱚᱸ ᱯᱩᱨᱟᱹᱴᱟᱭ ᱢᱮᱱ ᱦᱩᱭᱱᱟ ᱡᱮ ᱯᱩᱱᱚᱨᱟᱭ ᱡᱟᱛᱮ ᱜᱷᱟᱴᱤ ᱛᱷᱟᱱᱟ ᱨᱮᱭᱟᱜ ᱯᱩᱱᱚᱨᱟᱵᱨᱤᱛᱤ ᱟᱞᱚ ᱦᱩᱭ ᱦᱚᱪᱚ, ᱟᱞᱮᱨᱮᱱ ᱢᱟᱹᱡᱷᱤ ᱵᱟᱵᱟ ᱚᱸᱰᱮ ᱟᱯᱮᱭᱟᱜ ᱛᱷᱨᱮᱴᱱᱤᱝ ᱛᱮ ᱩᱱᱤ ᱵᱚᱸᱜᱟ ᱛᱟᱞᱟ ᱟᱠᱟᱱᱟᱭᱮ᱾ ᱱᱚᱰᱮ ᱦᱚᱸ ᱟᱞᱮ ᱢᱚᱝᱜᱚᱞᱨᱟᱢ ᱢᱩᱨᱢᱩ, ᱱᱩᱭ ᱢᱟᱹᱡᱷᱤ ᱵᱟᱵᱟ ᱵᱷᱟᱱᱰᱟᱨᱤ ᱵᱟᱜᱟᱱ ᱨᱮ, ᱱᱩᱭ ᱪᱮᱛᱟᱱ ᱨᱮ ᱱᱚᱜᱼᱚᱭ ᱡᱮ ᱴᱚᱨᱪᱟᱨᱤᱝ ᱦᱩᱭᱩᱜ ᱠᱟᱱᱟ ᱥᱮ ᱟᱛᱳ ᱢᱚᱬᱮ ᱦᱚᱲ ᱡᱟᱦᱟᱸᱭ ᱠᱚ ᱠᱮᱥ ᱯᱮ ᱮᱢ ᱟᱠᱟᱫ ᱠᱚᱣᱟ, ᱯᱷᱚᱞᱥ ᱠᱮᱥ, ᱱᱩᱠᱩ ᱪᱮᱛᱟᱱ ᱨᱮ ᱡᱟᱦᱟᱸ ᱢᱤᱫᱴᱟᱝ ᱵᱚᱛᱚᱨ ᱥᱟᱞᱟᱜ ᱟᱯᱮ ᱜᱷᱚᱴᱚᱱᱟ ᱯᱮ ᱜᱷᱚᱴᱟᱣ ᱮᱫᱟ, ᱮᱢᱚᱱ ᱠᱤ ᱧᱮᱞ ᱟᱠᱟᱱᱟ ᱡᱮ ᱡᱟᱦᱟᱸ ᱫᱚ ᱦᱩᱭᱩᱜ ᱠᱟᱱᱟ 17 ᱛᱟᱹᱨᱤᱠᱷ ᱧᱤᱫᱟᱹ ᱚᱸᱰᱮ ᱚᱱᱟ ᱦᱮᱸᱫᱮ ᱢᱩᱠᱷᱳᱥ ᱦᱚᱨᱚᱜ ᱠᱟᱛᱮᱫ, ᱵᱟᱝ ᱫᱚ ᱩᱱᱠᱩ ᱵᱚᱛᱚᱨ ᱦᱚᱪᱚ ᱞᱟᱹᱜᱤᱫ, ᱵᱟᱝ ᱫᱚ ᱠᱤᱰᱱᱟᱯ ᱦᱚᱪᱚ ᱞᱟᱹᱜᱤᱫ ᱚᱸᱰᱮ ᱠᱚ, ᱢᱟᱱᱮ ᱵᱤᱵᱷᱤᱱᱱᱚ ᱨᱚᱠᱚᱢ ᱦᱚᱲ ᱠᱚ ᱧᱮᱞ ᱟᱠᱟᱱᱟ, ᱟᱵᱟᱨ ᱠᱚ ᱥᱟᱵ ᱮᱫ ᱠᱚ ᱠᱷᱟᱱ ᱠᱤᱝᱵᱟ ᱥᱩᱨ ᱠᱚ ᱪᱟᱞᱟᱜ ᱠᱟᱱ ᱠᱷᱟᱱ ᱠᱚ ᱫᱟᱹᱲ ᱮᱫᱟ ᱠᱚ᱾ ᱱᱚᱜᱼᱚ ᱱᱚᱝᱠᱟᱱᱟᱜ ᱠᱚ ᱜᱷᱚᱴᱚᱱᱟ ᱜᱷᱚᱴᱟᱣ ᱟᱠᱟᱱᱟ᱾ ᱚᱸᱰᱮ ᱵᱮᱪᱟᱨᱮ ᱢᱤᱫ ᱧᱤᱫᱟᱹ ᱵᱟᱠᱚ ᱡᱟᱹᱯᱤᱫ ᱫᱟᱲᱮ ᱠᱟᱣᱫᱟ ᱠᱚ᱾ ᱠᱚᱲᱟ ᱜᱤᱫᱽᱨᱟᱹ ᱠᱚ ᱯᱟᱨᱦᱟ ᱠᱟᱛᱮᱫ ᱟᱛᱳ ᱦᱚᱲ ᱡᱟ ᱠᱤᱪᱷᱩᱴᱟ ᱥᱩᱥᱛᱷᱚ ᱛᱮᱠᱚ ᱛᱟᱦᱮᱱ ᱠᱟᱱᱟ᱾ ᱢᱮᱱᱛᱮᱱᱟᱜ ᱫᱚ ᱱᱤᱭᱟᱹ ᱜᱮ, ᱮᱠᱫᱚᱢ ᱯᱩᱨᱟᱹᱴᱟᱭ ᱜᱮ ᱚᱱᱟ ᱫᱚ ᱜᱚᱢᱠᱮ ᱮᱠᱫᱚᱢ ᱟᱢᱟᱜ ᱠᱟᱛᱷᱟ ᱮᱠᱫᱚᱢ ᱡᱚᱣᱟᱜ ᱠᱟᱱ ᱜᱮᱭᱟ, ᱤᱧ ᱦᱚᱸ ᱚᱱᱟᱧ ᱚᱱᱩᱵᱷᱚᱵ ᱮᱫᱟ᱾ ᱱᱚᱝᱠᱟᱱ ᱠᱚᱫᱚ ᱮᱢᱚᱱ ᱠᱟᱱᱟ ᱠᱚ ᱡᱟᱦᱟᱸᱭ ᱫᱚ ᱢᱟᱱᱮ ᱮᱢᱚᱱ ᱯᱨᱚᱥᱟᱥᱚᱱ ᱮᱢᱚᱱ ᱱᱤᱛᱚᱜ ᱤᱭᱟᱹ ᱢᱮᱱᱟᱜ ᱠᱚᱣᱟ, ᱱᱩᱠᱩ ᱛᱷᱟᱱᱟ ᱯᱩᱞᱤᱥ ᱨᱮ ᱢᱤᱫ ᱵᱟᱨᱭᱟ ᱢᱮᱱᱟᱜ ᱠᱚᱣᱟ, ᱵᱟᱝ ᱫᱚ ᱟᱠᱚᱣᱟᱜ ᱠᱨᱮᱰᱤᱴ ᱩᱫᱩᱜ ᱞᱟᱹᱜᱤᱫ ᱛᱮ ᱚᱱᱠᱟ ᱵᱩᱡᱽ ᱧᱟᱢ ᱮᱱᱟ ᱡᱮ ᱱᱩᱭ ᱡᱟᱦᱟᱸᱭ ᱫᱚ ᱚᱨᱱᱚᱵ ᱜᱩᱦᱚ, ᱵᱚᱲᱡᱚᱲᱟ ᱨᱮᱱ ᱟᱭᱥᱤ, ᱱᱩᱭ ᱦᱚᱸ ᱱᱟᱠᱤ ᱚᱱᱟ ᱵᱚᱲᱡᱚᱲᱟ ᱤᱭᱟᱹ ᱠᱚᱨᱮ, ᱴᱟᱣᱩᱱ ᱠᱚᱨᱮ, ᱵᱟᱡᱟᱨ ᱠᱚᱨᱮ ᱱᱩᱭ ᱛᱚᱞᱟᱵᱟᱡᱤ ᱢᱮᱱᱟᱜ ᱛᱟᱭᱟ᱾ ᱚᱸᱰᱮ ᱠᱚ ᱞᱟᱹᱭ ᱮᱫᱟ ᱠᱚ ᱡᱮ ᱱᱩᱭ ᱫᱚ ᱚᱱᱟ ᱯᱚᱨᱡᱟᱭ ᱨᱮᱱ ᱠᱟᱱ ᱜᱮᱭᱟᱭ, ᱱᱩᱭ ᱠᱳᱱᱳ ᱢᱩଭᱢᱮᱱᱴ ᱵᱟᱭ ᱦᱟᱛᱟᱣ ᱠᱟᱫᱟ, ᱡᱟᱦᱟᱸ ᱫᱚ 2/3/2024 ᱥᱟᱞ ᱨᱮ ᱠᱮᱥ ᱟᱡ ᱮ ᱠᱚᱨᱟᱣ ᱠᱮᱫᱟᱭ᱾ ᱟᱨ ᱱᱚᱜᱼᱚᱭ ᱡᱮ ᱱᱤᱛᱚᱜ ᱫᱷᱟᱹᱵᱤᱡ ᱱᱚᱜᱼᱚᱭ ᱡᱮ ᱡᱩᱞᱟᱭ ᱪᱟᱞᱟᱜ ᱠᱟᱱᱟ, ᱛᱟᱦᱞᱮ ᱩᱱᱫᱤᱱ ᱪᱮᱫ ᱮ ᱪᱤᱠᱟ ᱠᱮᱫᱟ? ᱯᱩᱨᱟᱹ ᱴᱟᱭ ᱱᱩᱭ ᱫᱚ ᱱᱩᱠᱩᱣᱟᱜ ᱫᱚ ᱢᱤᱫᱴᱟᱝ ᱚᱱᱠᱟᱱᱟᱜ ᱤᱭᱟᱹ ᱛᱟᱦᱮᱸ ᱠᱟᱱ ᱛᱟᱭᱟ, ᱢᱟᱱᱮ ᱥᱚᱲᱚᱡᱚᱱᱛᱨᱚ ᱛᱟᱦᱮᱸ ᱠᱟᱱ ᱛᱟᱭᱟ᱾ ᱯᱩᱨᱟᱹ ᱴᱟᱭ ᱱᱚᱣᱟ ᱨᱮᱭᱟᱜ ᱦᱚᱭᱛᱳ ᱜᱷᱩᱥ ᱠᱟᱨᱵᱟᱨ ᱦᱚᱸ ᱛᱟᱦᱮᱸ ᱫᱟᱲᱮᱭᱟᱜᱼᱟ, ᱵᱟᱝ ᱯᱩᱨᱟᱹ ᱴᱟᱭ ᱜᱮ ᱯᱨᱚᱪᱷᱚᱱᱱᱚ ᱢᱤᱫᱴᱟᱝ ᱛᱷᱟᱱᱟ ᱨᱮᱭᱟᱜ ᱦᱚᱸ ᱤᱭᱟᱹ ᱢᱮᱱᱟᱜᱼᱟ, ᱱᱚᱣᱟ ᱫᱚ ᱢᱚᱫᱚᱫ ᱢᱮᱱᱟᱜᱼᱟ, ᱡᱟᱦᱟᱸ ᱫᱚ ᱫᱤᱠᱩ ᱯᱩᱥᱤ ᱦᱚᱸᱭ ᱜᱚᱲᱚᱭ ᱮᱢᱟ ᱠᱚ ᱠᱟᱱᱟ᱾ ᱱᱚᱣᱟ ᱜᱮ ᱱᱚᱰᱮ ᱵᱩᱡᱩᱜ ᱠᱟᱱᱟ᱾ ᱱᱚᱰᱮ ᱟᱨᱦᱚᱸ ᱵᱩᱡᱩᱜ ᱠᱟᱱᱟ ᱡᱮ ᱡᱟᱦᱟᱸᱭ ᱫᱚ ᱦᱚᱭᱛᱳ ᱟᱵᱚᱨᱮᱱ ᱦᱚᱭᱛᱳ ᱡᱚᱱᱚᱯᱨᱚᱛᱤᱱᱤᱫᱷᱤ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱨᱮ ᱠᱤᱱᱛᱩ ᱡᱚᱲᱤᱛᱚ ᱢᱮᱱᱟᱜ ᱠᱚᱣᱟ, ᱱᱚᱝᱠᱟᱱᱟᱜ ᱟᱵᱷᱟᱥ ᱢᱤᱫᱴᱟᱝ ᱧᱟᱢᱚᱜ ᱠᱟᱱᱟ᱾ ᱪᱮᱫᱟᱜ ᱥᱮ 17 ᱛᱟᱹᱨᱤᱠᱷ ᱯᱩᱨᱟᱹᱴᱟᱭ ᱜᱮ ᱟᱵᱚᱨᱮᱱ ᱢᱚᱝᱜᱚᱞ ᱨᱟᱢ ᱢᱩᱨᱢᱩ ᱪᱮᱛᱟᱱ ᱨᱮ ᱢᱤᱫᱴᱟᱝ ᱛᱷᱨᱮᱴᱱᱤᱝ ᱚᱱᱠᱟ ᱟᱵᱚᱨᱮᱱ ᱡᱚᱱᱚᱯᱨᱚᱛᱤᱱᱤᱫᱷᱤ ᱠᱚᱦᱚᱸ ᱠᱚ ᱠᱚᱨᱟᱣ ᱠᱟᱫᱟ ᱡᱮ ᱟᱢ ᱦᱤᱡᱩᱜ ᱜᱮ ᱦᱩᱭᱩᱜ ᱛᱟᱢᱟ, ᱟᱯᱮ ᱦᱤᱡᱩᱜ ᱜᱮ ᱦᱩᱭᱩᱜ ᱛᱟᱯᱮᱭᱟ, ᱫᱚᱨᱠᱟᱨ ᱦᱩᱭᱩᱜᱼᱟ ᱟᱯᱮ ᱞᱮ ᱛᱩᱞᱟᱹᱣ ᱟᱹᱜᱩ ᱯᱮᱭᱟ᱾ ᱟᱨ 18 ᱛᱟᱹᱨᱤᱠᱷ ᱨᱮ ᱡᱟᱦᱟᱸ ᱟᱯᱮ ᱱᱚᱣᱟ ᱤᱭᱟᱹ ᱯᱮ ᱫᱚᱦᱚ ᱟᱠᱟᱫᱟ, ᱵᱚᱲᱡᱚᱲᱟ ᱛᱷᱟᱱᱟ ᱜᱷᱮᱨᱟᱣ ᱠᱚᱨᱢᱚᱥᱩᱪᱤ, ᱱᱚᱣᱟ ᱫᱚ ᱟᱢ ᱡᱮᱱᱚ ᱛᱮᱱᱚ ᱯᱨᱚᱠᱟᱨ ᱛᱮ ᱟᱢ ᱱᱚᱣᱟ ᱫᱚ ᱤᱭᱟᱹ ᱜᱮ ᱦᱩᱭᱩᱜ ᱛᱟᱢᱟ, ᱢᱟᱱᱮ ᱵᱟᱹᱛᱤᱞ ᱜᱮ ᱦᱩᱭᱩᱜ ᱛᱟᱢᱟ, ᱪᱟᱵᱟ ᱜᱮ ᱦᱩᱭᱩᱜ ᱛᱟᱢᱟ᱾ ᱛᱟᱦᱞᱮ ᱱᱚᱜᱼᱚ ᱱᱚᱣᱟ ᱠᱷᱚᱱ ᱫᱚ ᱪᱮᱫ ᱵᱩᱡᱩᱜ ᱠᱟᱱᱟ? ᱱᱚᱣᱟ ᱨᱮ ᱫᱤᱠᱩ ᱯᱩᱥᱤ ᱦᱚᱸ ᱡᱮᱢᱚᱱ ᱡᱚᱲᱤᱛᱚ ᱢᱮᱱᱟᱜ ᱠᱚᱣᱟ, ᱡᱮᱢᱚᱱ ᱟᱢᱞᱟ ᱡᱚᱲᱤᱛᱚ ᱢᱮᱱᱟᱜ ᱠᱚᱣᱟ ᱥᱮ ᱡᱚᱱᱚᱯᱨᱚᱛᱤᱱᱤᱫᱷᱤ ᱠᱚ ᱡᱚᱲᱤᱛᱚ ᱢᱮᱱᱟᱜ ᱠᱚᱣᱟ, ᱚᱱᱟ ᱥᱟᱶ ᱥᱟᱶᱛᱮ ᱩᱱᱤ ᱯᱩᱨᱟᱹᱴᱟᱭ ᱜᱮ ᱩᱱᱤ ᱛᱷᱟᱱᱟ ᱨᱮᱱ ᱟᱭᱥᱤ ᱦᱚᱸ ᱡᱚᱲᱤᱛᱚ ᱢᱮᱱᱟᱭᱟ᱾ ᱱᱚᱣᱟ ᱫᱚ ᱮᱠᱫᱚᱢ ᱯᱩᱨᱟᱹᱴᱟᱭ ᱜᱮ ᱯᱨᱚᱢᱟᱱ ᱟᱠᱟᱱᱟ ᱮᱵᱚᱝ ᱱᱚᱣᱟ ᱨᱮ ᱟᱵᱚ ᱯᱨᱚᱢᱟᱱ ᱦᱚᱸᱵᱚᱱ ᱮᱢ ᱫᱟᱲᱮᱭᱟᱜᱼᱟ᱾ ᱱᱩᱠᱩ ᱫᱚ ᱟᱫᱚ ᱱᱤᱛᱚᱜ ᱫᱚ ᱪᱮᱫ ᱪᱤᱠᱟᱹ ᱠᱟᱱᱟ, ᱟᱵᱚᱣᱟᱜ ᱢᱟᱱᱮ ᱫᱮᱭᱟ ᱫᱚ ᱵᱷᱤᱛᱤᱨ ᱨᱮ ᱮᱠᱫᱚᱢ ᱴᱮᱥᱟ ᱩᱨᱤᱡ ᱟᱠᱟᱱ ᱛᱟᱵᱚᱱᱟ᱾ ᱟᱫᱚ ᱱᱤᱛᱚᱜ ᱫᱚ ᱢᱟᱱᱮ ᱪᱮᱫ ᱦᱚᱸ ᱠᱚᱨᱟᱣ ᱛᱮᱱᱟᱜ ᱵᱟᱹᱱᱩᱜ ᱛᱟᱵᱚᱱᱟ, ᱠᱚᱨᱮᱝᱜᱮ ᱤᱭᱟᱹ ᱢᱚᱨᱮᱝᱜᱮ ᱱᱚᱣᱟ ᱢᱚᱱᱳᱵᱷᱟᱵ ᱠᱟᱛᱮ ᱥᱮ ᱰᱩ ᱚᱨ ᱰᱟᱭ ᱱᱚᱣᱟ ᱢᱚᱱᱳᱵᱷᱟᱵ ᱠᱟᱛᱮ ᱡᱩᱣᱟᱹᱱ ᱠᱚᱦᱚᱸ ᱫᱮᱱ ᱩᱱᱠᱩ ᱦᱚᱸ ᱪᱮᱴᱷᱟ ᱨᱮᱭᱟᱜ ᱢᱤᱫᱴᱟᱝ ᱠᱟᱹᱢᱤ ᱦᱚᱨᱟ ᱵᱚᱱ ᱥᱟᱵ ᱮᱫᱟ᱾ ᱟᱨᱚ ᱯᱩᱱᱚᱨᱟᱭ ᱫᱤᱛᱤᱭᱚ ᱦᱩᱞ ᱫᱚ ᱜᱚᱢᱠᱮ ᱱᱚᱣᱟ ᱫᱚ ᱟᱨᱟᱢᱵᱚ ᱜᱮ ᱦᱩᱭᱩᱜ ᱛᱟᱵᱚᱱᱟ, ᱟᱨ ᱵᱟᱝᱠᱷᱟᱱ ᱫᱚ ᱟᱵᱚ ᱥᱟᱱᱛᱟᱲ ᱡᱟᱹᱛ ᱥᱮ ᱟᱹᱫᱤᱵᱟᱹᱥᱤ ᱡᱟᱹᱛ ᱫᱚ ᱵᱟᱵᱚᱱ ᱵᱟᱧᱪᱟᱣ ᱫᱟᱲᱮᱭᱟᱜᱼᱟ᱾ ᱯᱨᱚᱥᱟᱥᱚᱱ ᱠᱷᱚᱱ ᱦᱚᱸ ᱟᱵᱚ ᱱᱚᱝᱠᱟ ᱠᱟᱛᱮ ᱠᱚ ᱦᱮᱠᱮᱞᱮᱫ ᱵᱚᱱᱟ, ᱟᱨ ᱫᱤᱠᱩ ᱯᱩᱥᱤ ᱢᱟᱠᱚ ᱦᱮᱠᱮᱞᱮᱫ ᱵᱚᱱ ᱜᱮ᱾ ᱱᱚᱣᱟ ᱵᱤᱨᱩᱫᱽ ᱨᱮ ᱟᱵᱚ ᱫᱚ ᱡᱳᱨᱫᱟᱨ ᱱᱤᱛᱚᱜ ᱫᱚ ᱢᱤᱫᱴᱟᱝ ᱟᱹᱫᱤᱵᱟᱹᱥᱤ ᱳᱭᱠᱠᱚ, ᱢᱤᱫᱴᱟᱝ ᱢᱩᱵᱷᱢᱮᱱᱴ ᱟᱵᱚ ᱵᱮᱱᱟᱣ ᱛᱮᱜᱮ ᱦᱩᱭᱩᱜ ᱛᱟᱵᱚᱱᱟ ᱜᱚᱢᱠᱮ᱾ ᱦᱮᱸ, ᱱᱤᱭᱟᱹ ᱜᱮ ᱤᱧ ᱫᱩᱧ ᱢᱮᱱᱫᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱢᱟᱱᱚᱛ ᱡᱚᱦᱟᱨ ᱫᱟ ᱦᱩᱞ ᱱᱤᱭᱩᱡᱽ ᱯᱟᱦᱴᱟ ᱥᱮᱫ ᱠᱷᱚᱱ᱾ ᱢᱟ ᱮᱱᱠᱷᱟᱱ ᱱᱤᱛ ᱞᱮᱠᱟ ᱫᱚ ᱱᱚᱰᱮ ᱜᱮᱞᱟᱝ ᱢᱩᱪᱟᱹᱫᱟ ᱜᱟᱯᱟᱞᱢᱟᱨᱟᱣ ᱫᱚ᱾ ᱦᱮᱸ, ᱢᱟ ᱜᱚᱢᱠᱮ, ᱤᱧ ᱯᱟᱦᱴᱟ ᱠᱷᱚᱱ ᱦᱩᱞ ᱱᱤᱭᱩᱡᱽ ᱨᱮᱱ ᱟᱸᱡᱚᱢᱤᱭᱟᱹ ᱠᱚ, ᱧᱮᱧᱮᱞᱤᱭᱟᱹ ᱠᱚ, ᱥᱟᱱᱟᱢ ᱠᱚᱜᱮ ᱜᱩᱱ ᱢᱟᱱᱟᱣ ᱥᱟᱨᱦᱟᱣ ᱟᱨ ᱜᱚᱰ ᱡᱚᱦᱟᱨᱤᱧ ᱪᱟᱞ ᱟᱠᱚ ᱠᱟᱱᱟ᱾